ᱡᱚᱦᱟᱨ ᱜᱮ ᱥᱟᱱᱟᱢ ᱠᱚ, ᱤᱧ ᱜᱮ ᱢᱚᱠᱨᱚ ᱢᱩᱨᱢᱩ᱾ ᱤᱧᱟᱹᱜ ᱱᱚᱣᱟ ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱤᱧ ᱫᱚ ᱦᱩᱰᱤᱧ ᱫᱷᱟᱨᱟ ᱠᱚᱱᱴᱮᱱᱴ ᱠᱨᱤᱭᱮᱴᱟᱨ ᱠᱟᱹᱱᱟᱹᱧ, ᱤᱭᱩᱴᱩᱵᱽ ᱨᱮ ᱵᱷᱤᱰᱤᱭᱳ ᱠᱚᱧ ᱵᱮᱱᱟᱣᱮᱫᱼᱟ᱾ ᱵᱷᱤᱰᱤᱭᱳ ᱵᱮᱱᱟᱣ ᱠᱟᱛᱮ ᱤᱭᱩᱴᱩᱵᱽ ᱤᱧ ᱵᱮᱱᱟᱣᱮᱫᱼᱟ᱾ ᱟᱫᱚ ᱛᱮᱦᱮᱧ ᱢᱤᱫᱴᱟᱝ ᱤᱭᱩᱴᱩᱵᱽ ᱤᱧ ᱧᱮᱞ ᱠᱮᱜᱼᱟ, ᱟᱨ ᱢᱤᱫ ᱫᱤᱱ ᱚᱱᱟ ᱯᱷᱮᱥᱵᱩᱠ ᱨᱮ ᱢᱤᱫᱴᱟᱝ ᱠᱚᱲᱟ ᱜᱤᱫᱽᱨᱟᱹ, ᱜᱤᱫᱽᱨᱟᱹ ᱫᱚ ᱱᱟᱦᱟᱜ ᱵᱟᱝᱟ, ᱥᱮᱬᱟ ᱠᱚᱲᱟ ᱠᱟᱱ ᱜᱮᱭᱟᱭ᱾ ᱟᱫᱚ ᱩᱱᱤ ᱢᱮᱱ ᱠᱮᱜᱼᱟᱭ, ᱩᱱᱤ ᱟᱡ ᱟᱵᱚ ᱥᱟᱱᱛᱟᱲ ᱥᱳᱥᱟᱭᱴᱤ ᱨᱮᱭᱟᱜ ᱛᱤᱱᱟᱹᱜ ᱜᱟᱱ ᱡᱤᱱᱤᱥ ᱠᱚ ᱵᱟᱹᱲᱤᱡ ᱮ ᱧᱮᱞ ᱞᱮᱠᱷᱟᱱ ᱚᱱᱟ ᱠᱚᱭ ᱨᱚᱲᱟ, ᱟᱨ ᱟᱵᱚ ᱥᱟᱱᱛᱟᱲ ᱥᱳᱥᱟᱭᱴᱤ ᱪᱮᱫ ᱞᱮᱠᱟᱨᱮ ᱱᱟᱯᱟᱭ ᱰᱟᱦᱟᱨ ᱛᱮᱵᱚᱱ ᱦᱤᱡᱩᱜᱼᱟ ᱦᱚᱲ ᱠᱚ, ᱚᱱᱟᱜᱮ ᱟᱡᱟᱜ ᱢᱮᱱ ᱩᱫᱽᱫᱮᱥᱥᱚ ᱫᱚ᱾ ᱟᱫᱚ ᱱᱚᱣᱟ ᱠᱟᱛᱷᱟᱭ ᱢᱮᱱ ᱠᱮᱜᱼᱟ, ᱦᱮᱲᱦᱮᱫ ᱢᱩᱪᱟᱹᱫ ᱡᱟᱦᱟᱸ ᱥᱴᱮᱡᱽ ᱠᱚᱨᱮ ᱠᱚ ᱫᱮᱠᱷᱟᱣᱮᱫ ᱫᱚ ᱠᱩᱲᱤ ᱠᱚ, ᱟᱭᱳ ᱦᱚᱲ ᱠᱚ, ᱵᱟᱹᱦᱩ ᱵᱤᱴᱤ ᱠᱚ, ᱟᱫᱚ ᱚᱱᱟ ᱱᱤᱛᱚᱜ ᱱᱚᱝᱠᱟ ᱴᱨᱮᱱᱤᱝ ᱪᱟᱹᱞᱩ ᱟᱠᱟᱱᱟ ᱟᱵᱚ ᱥᱳᱥᱟᱭᱴᱤ ᱨᱮ᱾ ᱥᱤᱸᱜᱟᱹᱲ ᱮᱱᱠᱷᱟᱱ ᱟᱠᱚ ᱫᱚ ᱨᱤᱦᱟᱨᱥᱮᱞ ᱞᱟᱹᱜᱤᱫ ᱠᱩᱞᱦᱤ ᱛᱮᱠᱚ ᱚᱰᱚᱠᱚᱜᱼᱟ, ᱟᱠᱷᱲᱟ ᱛᱮᱠᱚ ᱚᱰᱚᱠᱚᱜᱼᱟ, ᱟᱨ ᱠᱚᱲᱟ ᱠᱚᱫᱚ ᱫᱟᱠᱟ ᱠᱚ ᱪᱚᱸᱫᱟ ᱠᱟᱜ ᱢᱟ᱾ ᱢᱟᱲᱟᱝ ᱫᱚ ᱠᱚᱲᱟ ᱠᱚ ᱟᱹᱛᱩ ᱟᱹᱛᱩ ᱰᱨᱟᱢᱟ ᱠᱚᱢᱯᱤᱴᱤᱥᱚᱱ ᱠᱚ ᱫᱟᱬᱟᱱ ᱠᱟᱱ ᱛᱟᱦᱮᱸᱱ, ᱦᱟᱸᱰᱮ ᱱᱟᱰᱮ ᱡᱟᱦᱟᱸ ᱨᱮ ᱰᱨᱟᱢᱟ ᱠᱚᱢᱯᱤᱴᱤᱥᱚᱱ ᱠᱚ ᱫᱚᱦᱚᱭᱮᱫᱼᱟ, ᱚᱸᱰᱮ ᱠᱚ ᱫᱟᱬᱟᱱ ᱠᱟᱱ ᱛᱟᱦᱮᱸᱱ᱾ ᱱᱤᱛᱚᱜ ᱫᱚ ᱠᱩᱲᱤ ᱠᱚ ᱚᱱᱟ ᱩᱞᱴᱟᱹᱭᱮᱱᱟ, ᱠᱩᱲᱤ ᱠᱚ ᱱᱤᱛᱚᱜ ᱫᱚᱠᱚ ᱫᱟᱬᱟᱱ ᱠᱟᱱᱟ᱾ ᱚᱱᱟ ᱯᱨᱟᱭᱤᱡᱽ ᱧᱟᱢ ᱞᱟᱹᱜᱤᱫ ᱱᱟᱦᱟᱜ ᱚᱱᱟ ᱦᱮᱲᱦᱮᱫ ᱢᱩᱪᱟᱹᱫ ᱯᱨᱳᱜᱨᱟᱢ ᱚᱸᱰᱮ ᱠᱚ ᱫᱚᱦᱚᱭᱮᱫ ᱫᱚ, ᱚᱱᱟ ᱠᱚ ᱮᱱᱮᱡ ᱥᱮᱨᱮᱧᱮᱜᱼᱟ, ᱚᱱᱟ ᱞᱩᱦᱩᱠᱮᱜᱼᱟ ᱠᱚ᱾ ᱟᱫᱚ ᱚᱱᱟ ᱠᱚ ᱧᱮᱞ ᱠᱟᱛᱮ ᱟᱡᱟᱜ ᱢᱚᱱᱮ ᱨᱮ ᱟᱹᱲᱤᱥᱮ ᱵᱩᱡᱷᱟᱹᱣ ᱠᱮᱜᱼᱟ᱾ ᱟᱫᱚ ᱩᱱᱠᱩ ᱡᱟᱦᱟᱸ ᱚᱱᱟ ᱵᱮᱰ ᱞᱮᱝᱜᱩᱭᱮᱡᱽ ᱛᱮᱫᱚ ᱱᱟᱦᱟᱜ ᱩᱱᱤ ᱫᱚ ᱵᱟᱭ ᱨᱚᱲ ᱟᱠᱟᱫ ᱠᱚᱣᱟ ᱡᱟᱦᱟᱱᱟᱜ ᱠᱟᱛᱷᱟ ᱠᱚᱫᱚ᱾ ᱟᱫᱚ ᱱᱚᱝᱠᱟ ᱵᱮᱥ ᱣᱟᱨᱰ ᱛᱮᱜᱮ ᱱᱟᱦᱟᱜ ᱤᱧ ᱦᱚᱧ ᱟᱸᱡᱚᱢ ᱟᱠᱟᱫ, ᱵᱮᱥ ᱣᱟᱨᱰ ᱛᱮᱜᱮ ᱢᱮᱱ ᱟᱠᱟᱫᱼᱟ, ᱱᱚᱝᱠᱟ ᱠᱚᱲᱟ ᱢᱟᱲᱟᱝ ᱠᱚ ᱫᱟᱬᱟᱭᱮᱫ ᱛᱟᱦᱮᱸᱫ, ᱱᱤᱛᱚᱜ ᱫᱚ ᱠᱚᱲᱟ ᱯᱟᱹᱨᱤ ᱱᱤᱛᱚᱜ ᱫᱚ ᱫᱟᱠᱟ ᱠᱚ ᱪᱚᱸᱫᱟ ᱠᱟᱜ ᱢᱮ, ᱠᱩᱲᱤ ᱫᱚ ᱜᱚᱴᱟ ᱠᱚ ᱫᱟᱬᱟ ᱵᱟᱲᱟ ᱡᱚᱝᱟ, ᱱᱚᱝᱠᱟᱱ ᱠᱟᱛᱷᱟ ᱠᱚᱭ ᱨᱚᱲ ᱠᱮᱜᱼᱟ᱾ ᱟᱫᱚ ᱤᱧᱟᱹᱜ ᱩᱭᱦᱟᱹᱨ ᱛᱮ ᱟᱹᱰᱤ ᱡᱟᱹᱥᱛᱤ